ᱦᱟᱭ ᱜᱟᱛᱮ ᱠᱚ, ᱛᱤᱦᱤᱧ ᱫᱚ ᱥᱮᱛᱟᱜ ᱥᱮᱛᱟᱜ ᱨᱮ ᱱᱟᱣᱟ ᱵᱚᱪᱷᱚᱨ ᱧᱩᱛᱩᱢ ᱛᱮ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱛᱤᱦᱤᱧ ᱫᱚ 2023 ᱥᱚᱱ ᱨᱮᱱᱟᱜ ᱯᱩᱭᱞᱩ ᱢᱟᱦᱟ ᱠᱟᱱᱟ, ᱚᱱᱟᱛᱮ ᱟᱫᱚ ᱛᱤᱦᱤᱧ ᱫᱚ ᱚᱲᱟᱜ ᱨᱮᱜᱮ ᱞᱮ ᱡᱚᱢ ᱧᱩᱜ ᱠᱟᱱᱟ᱾ ᱜᱟᱛᱮ ᱠᱚ, ᱥᱟᱺᱜᱤᱧ ᱥᱮᱫ ᱪᱟᱞᱟᱜ ᱨᱮᱭᱟᱜ ᱯᱨᱳᱜᱨᱟᱢ ᱫᱚ ᱵᱟᱞᱮ ᱫᱚᱦᱚ ᱫᱟᱲᱮᱭᱟᱫᱟ᱾ ᱮᱱᱛᱮ ᱨᱮᱦᱚᱸ ᱦᱚᱭ ᱡᱤᱣᱤ ᱦᱟᱥᱟ ᱦᱚᱲᱢᱚ 2023 ᱞᱮ ᱞᱮᱵᱮᱫ ᱠᱮᱫ ᱛᱮ ᱚᱲᱟᱜ ᱨᱮᱜᱮ ᱵᱚᱞᱮ ᱞᱮ ᱡᱚᱢ ᱧᱩᱜᱼᱟ ᱛᱤᱦᱤᱧ ᱫᱚ᱾ ᱱᱩᱭ ᱯᱮ ᱧᱮᱞ ᱫᱟᱲᱮᱭᱟᱭ ᱠᱟᱱ ᱵᱚᱭᱞᱟᱨ ᱥᱤᱢᱮ ᱛᱤᱣᱤᱧ ᱟᱠᱟᱫᱮᱭᱟ᱾ ᱟᱫᱚ ᱱᱤᱛᱚᱜ ᱫᱚ ᱜᱚᱡ ᱠᱟᱛᱮ ᱞᱮ ᱠᱟᱴᱟ ᱠᱩᱴᱤᱭᱮᱭᱟ᱾ ᱟᱫᱚ ᱱᱟᱣᱟ ᱵᱚᱪᱷᱚᱨ ᱧᱩᱛᱩᱢ ᱛᱮ ᱛᱤᱦᱤᱧ ᱫᱚᱞᱮ ᱡᱚᱢ ᱧᱩᱜᱼᱟ ᱢᱚᱡᱽ ᱛᱮᱜᱮ᱾ ᱱᱤᱛᱚᱜ ᱫᱚ ᱱᱚᱜᱼᱚᱭ ᱞᱚᱞᱚ ᱫᱟᱜ ᱨᱮᱞᱮ ᱪᱟᱰᱚ ᱟᱠᱟᱫᱮᱭᱟ, ᱡᱟᱛᱮ ᱡᱮᱢᱚᱱ ᱩᱥᱟᱹᱨᱟ ᱢᱟᱱᱮ ᱤᱞ ᱠᱚ ᱯᱩᱴᱩᱨ ᱛᱟᱭ ᱢᱟ, ᱪᱷᱟᱰᱟᱣ ᱠᱚᱜ ᱛᱟᱭ ᱢᱟ ᱤᱞ ᱩᱥᱟᱹᱨᱟ᱾ ᱱᱚᱜᱼᱚᱭ ᱯᱮ ᱧᱮᱞ ᱫᱟᱲᱮᱭᱟᱭ ᱠᱟᱱ, ᱱᱤᱛᱚᱜ ᱫᱚ ᱱᱚᱜᱼᱚᱭ ᱯᱩᱴᱩᱨ ᱥᱟᱯᱷᱟ ᱤᱫᱤ ᱠᱟᱱᱟ᱾ ᱱᱚᱜᱼᱚᱭ ᱯᱮ ᱧᱮᱞ ᱫᱟᱲᱮᱭᱟᱭ ᱠᱟᱱ, ᱱᱤᱛᱚᱜ ᱫᱚ ᱱᱚᱜᱼᱚᱭ ᱠᱟᱴᱟ ᱠᱩᱴᱤ ᱤᱫᱤ ᱠᱟᱱᱟ᱾ ᱱᱚᱜᱼᱚᱭ ᱥᱟᱢᱟᱜ ᱠᱟᱴᱟ ᱠᱩᱴᱤ ᱤᱫᱤ ᱠᱟᱱᱟᱭ, ᱩᱱᱤ ᱚᱨ ᱯᱟᱲᱟᱜ ᱠᱟᱫᱮᱭᱟ᱾ ᱱᱚᱜᱼᱚᱭ ᱯᱮ ᱧᱮᱞᱮᱫ ᱠᱟᱱ, ᱱᱤᱛᱚᱜ ᱫᱚ ᱱᱚᱜᱼᱚᱭ ᱥᱟᱢᱟᱜ ᱥᱟᱹᱛ ᱠᱮᱫᱟ᱾ ᱟᱫᱚ ᱱᱚᱰᱮ ᱯᱮ ᱧᱮᱞ ᱧᱟᱢ ᱮᱫᱟ, ᱯᱮ ᱵᱷᱟᱜᱽ ᱨᱮ ᱦᱮᱱᱟᱜᱼᱟ᱾ ᱟᱫᱚ ᱱᱚᱣᱟ ᱢᱤᱫ ᱵᱷᱟᱜᱽ ᱨᱮᱭᱟᱜ, ᱯᱨᱚᱛᱷᱚᱢ ᱨᱮᱭᱟᱜ ᱫᱚ ᱱᱚᱣᱟ ᱫᱚ ᱵᱷᱟᱡᱟᱭ ᱞᱟᱹᱜᱤᱫ, ᱟᱨ ᱥᱮᱠᱮᱱᱰᱟᱜ ᱫᱚ ᱱᱚᱣᱟᱴᱟᱜ ᱫᱚ ᱦᱩᱭᱩᱜ ᱠᱟᱱᱟ ᱩᱛᱩᱭ ᱞᱟᱹᱜᱤᱫ, ᱟᱨ ᱱᱚᱣᱟᱴᱟᱜ ᱫᱚ ᱦᱩᱭᱩᱜ ᱠᱟᱱᱟ, ᱱᱚᱜᱼᱚᱭ ᱯᱮ ᱧᱮᱞᱮᱫ ᱠᱟᱱ ᱛᱷᱚᱲᱟ ᱜᱟᱱ ᱞᱟᱹᱴᱩ ᱧᱚᱜ ᱜᱮ ᱠᱩᱴᱤ ᱦᱚᱸ, ᱚᱱᱟᱴᱟᱜ ᱫᱚ ᱨᱟᱯᱟᱜ ᱠᱟᱛᱮ ᱡᱚᱢ ᱞᱟᱹᱜᱤᱫ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱫᱚ ᱱᱚᱜᱼᱚᱭ ᱠᱩᱵᱤ ᱠᱟᱱᱟ᱾ ᱟᱨ ᱜᱮᱫ ᱴᱷᱤᱠ ᱟᱠᱟᱫ ᱟᱹᱧ ᱠᱩᱵᱤ ᱟᱨ ᱟᱹᱞᱩ᱾ ᱚ, ᱫᱟᱜ ᱨᱤᱧ ᱪᱟᱰᱚ ᱟᱠᱟᱫ ᱛᱚ, ᱟᱹᱞᱩ ᱫᱚ ᱵᱷᱤᱛᱨᱤ ᱥᱮᱫ ᱨᱮ ᱢᱮᱱᱟᱜᱼᱟ, ᱠᱩᱵᱤ ᱜᱮ ᱪᱮᱛᱟᱱ ᱠᱟᱱᱟ᱾ ᱟᱨ ᱱᱚᱝᱠᱟ ᱛᱮ ᱢᱟᱹᱨᱤᱪ ᱠᱚᱧ ᱫᱚᱦᱚ ᱟᱠᱟᱫᱼᱟ, ᱯᱮᱸᱭᱟᱡᱽ ᱠᱚ, ᱠᱩᱵᱤ ᱠᱚ, ᱫᱷᱟᱹᱱᱤᱭᱟᱹ ᱟᱲᱟᱜ ᱠᱚ᱾ ᱟᱫᱚ ᱠᱩᱵᱤ ᱠᱚᱫᱚᱧ ᱜᱮᱫ ᱨᱮᱰᱤ ᱠᱟᱜᱼᱟ, ᱢᱮᱥᱟᱞᱟᱹᱧ ᱦᱟᱸᱜ᱾